ᱟᱨ ᱤᱧᱟᱹᱜ ᱟᱨ ᱢᱤᱫᱴᱟᱝ ᱵᱞᱚᱜ ᱨᱮ ᱥᱟᱱᱟᱢ ᱜᱟᱛᱮ ᱠᱚᱜᱮ ᱥᱟᱹᱜᱩᱱ ᱫᱟᱨᱟᱢ᱾ ᱛᱮᱦᱮᱧ ᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮ ᱟᱯᱮ ᱠᱚ ᱥᱟᱢᱟᱝ ᱨᱤᱧ ᱦᱮᱡ ᱥᱮᱴᱮᱨ ᱟᱠᱟᱱᱟ᱾ ᱚᱱᱟ ᱫᱚ ᱦᱩᱭᱩᱜ ᱠᱟᱱᱟ ᱵᱟᱸᱠᱩᱲᱟ ᱰᱤᱥᱴᱨᱤᱠᱴ ᱨᱮᱱᱟᱜ ᱵᱤᱥᱱᱩᱯᱩᱨ ᱵᱟᱡᱟᱨ ᱨᱮ ᱡᱚᱫᱩ ᱵᱷᱚᱴᱴᱚ ᱢᱚᱧᱪᱚ ᱨᱮᱱᱟᱜ ᱨᱟᱪᱟᱨᱮ ᱱᱟᱴᱚᱠ ᱢᱩᱪᱟᱹᱫ ᱠᱟᱛᱮ ᱟᱠᱷᱲᱟ ᱢᱮᱴᱟᱣ ᱮᱱᱮᱡ ᱥᱮᱨᱮᱧ᱾ ᱪᱚᱞᱚ ᱮᱱᱠᱷᱟᱱ ᱱᱤᱛᱚᱜ ᱫᱚ ᱚᱱᱟ ᱜᱮᱵᱚᱱ ᱧᱮᱞ ᱜᱚᱫ ᱞᱮᱜᱮ, ᱪᱮᱫ ᱞᱮᱠᱟ ᱮᱱᱮᱡ ᱥᱮᱨᱮᱧ ᱦᱩᱭᱩᱜ ᱠᱟᱱᱟ᱾ ᱚᱱᱟ ᱟᱠᱷᱲᱟ ᱢᱮᱴᱟᱣ ᱮᱱᱮᱡ ᱥᱮᱨᱮᱧ ᱜᱮ ᱠᱟᱹᱴᱤᱡ ᱵᱚᱱ ᱧᱮᱞ ᱜᱚᱫ ᱞᱮᱜᱮ᱾ ᱟᱨ ᱵᱷᱤᱰᱤᱭᱳ ᱫᱚ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱧᱮᱞ ᱠᱟᱛᱮ ᱠᱚᱢᱮᱱᱴ ᱛᱟᱵᱚᱱ ᱯᱮ᱾ ᱡᱷᱚᱛᱚ ᱠᱷᱚᱱᱟᱜ ᱢᱟᱲᱟᱝ ᱨᱮ ᱵᱷᱟᱨᱚᱛ ᱫᱤᱥᱚᱢ ᱛᱟᱞᱟ ᱨᱮ ᱟᱵᱚ ᱟᱹᱫᱤᱢ ᱢᱮᱱᱟᱜ ᱵᱚᱱᱟ ᱨᱤᱞᱟᱹᱢᱟᱞᱟ ᱜᱮ᱾ ᱟᱵᱚ ᱟᱹᱫᱤᱢ ᱢᱮᱱᱟᱜ ᱵᱚᱱᱟ ᱨᱤᱞᱟᱹᱢᱟᱞᱟ ᱜᱮ᱾ ᱮᱠᱟᱞ ᱠᱚ, ᱢᱟ, ᱤᱭᱟᱹ ᱵᱟᱹᱱᱩᱜ ᱛᱮ? ᱟᱨ ᱢᱤᱫᱴᱟᱝ ᱦᱟᱹᱱᱤ ᱴᱷᱮᱱ ᱪᱟᱞᱟᱜ᱾ ᱞᱟᱦᱟ ᱟᱵᱚᱱ ᱢᱟᱲᱟᱝ ᱥᱮᱱ, ᱵᱟᱵᱚᱱ ᱯᱟᱹᱪᱷᱩ ᱛᱟᱭᱚᱢ ᱥᱮᱱ, ᱨᱟᱹᱥᱠᱟᱹ ᱨᱟᱥᱟ ᱢᱮᱥᱟ ᱢᱮᱱᱟᱜ ᱟᱵᱚ ᱢᱟᱭᱟᱢ ᱨᱮ᱾ ᱨᱟᱹᱥᱠᱟᱹ ᱨᱟᱥᱟ ᱢᱮᱥᱟ ᱢᱮᱱᱟᱜ ᱟᱵᱚ ᱢᱟᱭᱟᱢ ᱨᱮ᱾ ᱡᱷᱚᱛᱚ ᱠᱷᱚᱱᱟᱜ ᱢᱟᱲᱟᱝ ᱨᱮ ᱵᱷᱟᱨᱚᱛ ᱫᱤᱥᱚᱢ ᱛᱟᱞᱟ ᱨᱮ ᱟᱵᱚ ᱟᱹᱫᱤᱢ ᱢᱮᱱᱟᱜ ᱵᱚᱱᱟ ᱨᱤᱞᱟᱹᱢᱟᱞᱟ ᱨᱮ᱾ ᱟᱵᱚ ᱟᱹᱫᱤᱢ ᱢᱮᱱᱟᱜ ᱵᱚᱱᱟ ᱨᱤᱞᱟᱹᱢᱟᱞᱟ ᱨᱮ᱾ ᱞᱟᱦᱟ ᱟᱵᱚᱱ ᱢᱟᱲᱟᱝ ᱥᱮᱱ, ᱵᱟᱵᱚᱱ ᱯᱟᱹᱪᱷᱩ ᱛᱟᱭᱚᱢ ᱥᱮᱱ, ᱨᱟᱹᱥᱠᱟᱹ ᱨᱟᱥᱟ ᱢᱮᱥᱟ ᱢᱮᱱᱟᱜ ᱟᱵᱚ ᱢᱟᱭᱟᱢ ᱨᱮ᱾ ᱨᱟᱹᱥᱠᱟᱹ ᱨᱟᱥᱟ ᱢᱮᱥᱟ ᱢᱮᱱᱟᱜ ᱟᱵᱚ ᱢᱟᱭᱟᱢ ᱨᱮ᱾ ᱴᱷᱤᱠ ᱜᱮᱭᱟ, ᱟᱫᱚ ᱛᱟᱦᱞᱮ ᱪᱟᱵᱟᱭᱮᱱᱟ᱾ ᱱᱤᱝᱠᱟᱹ ᱜᱮ ᱟᱫᱚ ᱛᱮᱦᱮᱧ ᱫᱚ᱾ ᱟᱞᱮ ᱫᱚ ᱱᱚᱰᱮ ᱜᱮ᱾ ᱮᱱᱟᱝ ᱫᱚ ᱵᱟᱝ, ᱵᱟᱝ, ᱛᱮᱦᱮᱧ ᱫᱚ ᱛᱟᱦᱮᱸ ᱵᱟᱝ ᱦᱩᱭ ᱞᱮᱱᱟ᱾ ᱛᱤᱞᱠᱟᱹ ᱢᱟᱹᱡᱷᱤᱭᱟᱜ ᱡᱟᱱᱟᱢ ᱫᱤᱱ ᱛᱟᱦᱮᱸ ᱠᱟᱱᱟ ᱛᱚ, ᱛᱟᱦᱞᱮ ᱦᱟᱱᱮ ᱵᱟᱸᱠᱩᱲᱟ ᱨᱮ ᱯᱨᱳᱜᱨᱟᱢ ᱛᱟᱦᱮᱸ ᱠᱟᱱᱟ, ᱚᱸᱰᱮ ᱪᱟᱞᱟᱣ ᱦᱩᱭ ᱞᱮᱱᱟ᱾